ᱱᱮᱛᱟᱨ ᱫᱚ ᱯᱟᱲᱦᱟᱜ ᱥᱚᱢᱯᱚᱛᱤ ᱠᱟᱱᱟ᱾ ᱤᱱᱨᱮ 96 ᱞᱟᱦᱟᱨᱮ, ᱜᱚᱱᱰᱚᱜᱳᱞ ᱞᱟᱦᱟᱨᱮ ᱡᱩᱫᱤ ᱯᱟᱲᱦᱟᱜ ᱡᱮ ᱥᱚᱢᱯᱚᱛᱤ ᱠᱟᱱᱟ, ᱚᱱᱟ ᱠᱚ ᱞᱟᱹᱭ ᱟᱵᱚᱱ ᱠᱷᱟᱱ, ᱛᱤᱦᱤᱧ ᱫᱚ ᱟᱵᱚᱣᱟᱜ ᱚᱲᱟᱜ ᱫᱩᱣᱟᱹᱨ ᱠᱚ ᱡᱮᱨᱮᱫ ᱠᱮᱭᱟ, ᱢᱮᱱᱠᱷᱟᱱ ᱟᱵᱚᱣᱟᱜ ᱟᱹᱠᱤᱞ ᱫᱚ ᱚᱠᱚᱭ ᱦᱚᱸ ᱵᱟᱠᱚ ᱡᱮᱨᱮᱫ ᱫᱟᱲᱮ ᱠᱮᱭᱟ᱾ ᱟᱵᱚᱣᱟᱜ ᱠᱳᱣᱟᱞᱤᱴᱤ, ᱟᱵᱚᱣᱟᱜ ᱥᱤᱠᱠᱷᱟ ᱚᱨᱦᱚᱛᱟ ᱫᱚ ᱚᱠᱚᱭ ᱦᱚᱸ ᱵᱟᱠᱚ ᱡᱮᱨᱮᱫ ᱫᱟᱲᱮ ᱠᱮᱭᱟ᱾ ᱚᱱᱟ ᱠᱟᱛᱷᱟ ᱵᱟᱠᱚ ᱞᱟᱹᱭᱟᱫ ᱵᱚᱱᱟ ᱚᱠᱚᱭ ᱦᱚᱸ᱾ ᱚᱱᱟᱛᱮ ᱛᱤᱦᱤᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱚᱣᱟ ᱟᱯᱮ ᱴᱷᱮᱱᱮ ᱦᱮᱡ ᱠᱟᱱᱟ ᱡᱮ ᱚᱞᱚᱜ ᱫᱚ ᱚᱱᱠᱟᱱᱟᱜ ᱚᱫᱷᱤᱠᱟᱨ ᱠᱟᱱᱟ, ᱚᱞᱚᱜ ᱫᱚ ᱚᱱᱠᱟᱱᱟᱜ ᱥᱚᱢᱯᱚᱛᱤ ᱠᱟᱱᱟ, ᱚᱠᱚᱭᱴᱟᱜ ᱦᱚᱸ ᱵᱟᱠᱚ ᱨᱮᱡ ᱫᱟᱲᱮᱭᱟᱵᱚᱱᱟ, ᱵᱟᱝ ᱫᱚ ᱞᱟᱠᱷ ᱴᱟᱠᱟᱛᱮ, ᱵᱟᱝ ᱫᱚ ᱠᱟᱨᱳᱲ ᱴᱟᱠᱟᱛᱮ᱾ ᱚᱱᱟ ᱚᱞᱚᱜ ᱟᱹᱠᱤᱞ ᱦᱟᱛᱟᱣ ᱞᱟᱹᱜᱤᱫ ᱛᱮᱦᱤᱧ ᱟᱵᱚᱨᱮᱱ ᱦᱟᱨᱟᱜ ᱠᱟᱱ ᱜᱤᱫᱽᱨᱟᱹ ᱠᱚ ᱥᱟᱯᱲᱟᱣ ᱠᱚ ᱦᱩᱭᱩᱜ ᱛᱟᱵᱚᱱᱟ, ᱛᱚᱭᱱᱟᱛ ᱠᱚ ᱦᱩᱭᱩᱜ ᱛᱟᱵᱚᱱᱟ, ᱵᱮᱱᱟᱣ ᱨᱟᱠᱟᱵ ᱠᱚ ᱦᱩᱭᱩᱜ ᱛᱟᱵᱚᱱᱟ᱾ ᱛᱮᱦᱤᱧ ᱤᱧ ᱚᱱᱟᱛᱮᱧ ᱢᱮᱱᱟ, ᱜᱤᱨᱡᱟᱹ ᱚᱲᱟᱜ ᱨᱮ ᱛᱤᱱᱟᱹᱜ ᱫᱤᱱ ᱯᱮ ᱪᱟᱞᱟᱜ ᱠᱟᱱᱟ, ᱪᱟᱞᱟᱜ ᱯᱮ᱾ ᱢᱚᱱᱫᱤᱨ ᱨᱮ ᱛᱤᱱᱟᱹᱜ ᱫᱤᱱ ᱯᱮ ᱪᱟᱞᱟᱜ ᱠᱟᱱᱟ, ᱪᱟᱞᱟᱜ ᱯᱮ᱾ ᱡᱟᱦᱮᱨ ᱛᱷᱟᱱ ᱨᱮ ᱛᱤᱱᱟᱹᱜ ᱫᱤᱱ ᱯᱮ ᱪᱟᱞᱟᱜ ᱠᱟᱱᱟ, ᱪᱟᱞᱟᱜ ᱯᱮ᱾ ᱢᱮᱱᱠᱷᱟᱱ ᱥᱟᱹᱨᱤ ᱟᱹᱠᱤᱞ, ᱥᱠᱩᱞ ᱨᱮᱭᱟᱜ ᱟᱹᱠᱤᱞ ᱵᱟᱢ ᱦᱟᱛᱟᱣ ᱞᱮᱠᱷᱟᱱ, ᱤᱧ ᱞᱟᱹᱭᱟᱢ ᱠᱟᱱᱟ, ᱚᱱᱟ ᱢᱚᱱᱫᱤᱨ ᱨᱮ ᱚᱢᱵᱟᱜᱚᱜ ᱢᱮ, ᱤᱴᱷᱩᱲᱩᱢᱚᱜ ᱢᱮ, ᱛᱟᱵᱮᱨᱚᱜ ᱢᱮ, ᱪᱮᱫ ᱠᱟᱹᱢᱤ ᱨᱮᱭᱟᱜ ᱜᱮ ᱵᱟᱝ ᱠᱟᱱᱟ, ᱪᱮᱫ ᱠᱟᱹᱢᱤ ᱨᱮᱭᱟᱜ ᱜᱮ ᱵᱟᱝ ᱠᱟᱱᱟ᱾ ᱚᱱᱟᱛᱮ ᱯᱟᱹᱦᱤᱞ ᱩᱛᱟᱹᱨ ᱜᱤᱫᱽᱨᱟᱹ ᱠᱚᱣᱟᱜ ᱢᱚᱱᱫᱤᱨ ᱫᱚ ᱠᱟᱱᱟ ᱥᱠᱩᱞ ᱚᱲᱟᱜ᱾ ᱥᱠᱩᱞ ᱚᱲᱟᱜ ᱨᱮ ᱞᱤᱯᱤᱥᱴᱤᱠ ᱞᱟᱜᱟᱣ ᱠᱟᱛᱮ ᱪᱟᱞᱟᱜ ᱢᱮ, ᱥᱠᱩᱞ ᱚᱲᱟᱜ ᱨᱮ ᱯᱟᱹᱧᱪᱤ ᱵᱟᱸᱫᱮ ᱠᱟᱛᱮ ᱪᱟᱞᱟᱜ ᱢᱮ, ᱥᱠᱩᱞ ᱚᱲᱟᱜ ᱨᱮ ᱥᱠᱩᱴᱤ ᱛᱮ ᱪᱟᱞᱟᱜ ᱢᱮ᱾ ᱚᱱᱟ ᱥᱠᱩᱞ ᱚᱲᱟᱜ ᱨᱮ ᱥᱠᱩᱴᱤ ᱛᱮᱢ ᱪᱟᱞᱟᱣ ᱞᱮᱱᱠᱷᱟᱱ, ᱪᱚᱥᱢᱟ ᱦᱚᱨᱚᱜ ᱠᱟᱛᱮ ᱢᱚᱡᱽ ᱠᱚᱞᱮᱡᱽ ᱯᱩᱛᱷᱤᱢ ᱯᱟᱲᱦᱟᱣ ᱞᱮᱠᱷᱟᱱ, ᱢᱚᱡᱽ ᱞᱟᱹᱴᱩ ᱞᱟᱹᱴᱩ ᱯᱩᱛᱷᱤᱢ ᱯᱟᱲᱦᱟᱣ ᱞᱮᱠᱷᱟᱱ, ᱢᱚᱡᱽ ᱠᱚᱢᱯᱤᱭᱩᱴᱟᱨ ᱞᱮᱯᱴᱚᱯ ᱨᱮ ᱥᱟᱵ ᱠᱟᱛᱮᱢ ᱛᱟᱦᱮᱸ ᱞᱮᱱᱠᱷᱟᱱ, ᱦᱚᱲ ᱠᱚ ᱢᱮᱱᱟ ᱡᱮ ᱥᱟᱱᱛᱟᱞ ᱡᱟᱹᱛᱤᱨ ᱪᱤᱝᱲᱤ ᱜᱩᱞᱟ ᱰᱮᱵᱷᱞᱚᱯ ᱦᱚᱭᱥᱮ, ᱩᱱᱱᱚᱛᱤ ᱦᱚᱭᱥᱮ᱾ ᱟᱫᱚ ᱟᱢ ᱫᱚ ᱵᱮᱪᱟᱨᱟ ᱫᱤᱠᱩ ᱠᱩᱲᱤ, ᱫᱷᱟᱫᱨᱟ ᱠᱩᱲᱤ ᱥᱠᱩᱴᱤ ᱟᱱᱛᱮ ᱠᱚᱞᱮᱡᱽ ᱨᱮᱭᱟᱜ ᱵᱮᱜᱽ ᱟᱱᱛᱮ ᱠᱚ ᱪᱟᱞᱟᱜᱼᱟ, ᱟᱨ ᱟᱢ ᱫᱚ ᱢᱤᱫᱴᱮᱢ ᱜᱩᱜᱩ ᱠᱟᱫᱮᱭᱟ, ᱢᱤᱫᱴᱮᱢ ᱫᱤᱯᱤᱞ ᱠᱟᱫᱮᱭᱟ, ᱟᱫᱚᱢ ᱢᱮᱱᱫᱟ ᱵᱟᱞᱮ ᱯᱷᱮᱨᱟᱜ ᱠᱟᱱᱟ᱾ ᱚᱠᱟᱨᱮᱢ ᱯᱷᱮᱨᱟᱜᱼᱟ ᱦᱳ ᱟᱢ ᱫᱚ? ᱦᱮᱸ ᱥᱮ ᱵᱟᱝ? ᱦᱮᱸ? ᱮᱴᱟᱜ ᱡᱟᱹᱛ ᱨᱮᱱ ᱠᱚᱲᱟ ᱠᱩᱲᱤ ᱤᱭᱩᱱᱤᱵᱷᱟᱨᱥᱤᱴᱤ ᱨᱮ, ᱠᱚᱞᱮᱡᱽ ᱨᱮ, ᱠᱚᱞᱮᱡᱽ ᱠᱚᱨᱮ ᱠᱚ ᱮᱱᱮᱡᱚᱜ ᱠᱟᱱᱟ, ᱞᱟᱹᱴᱩ ᱞᱟᱹᱴᱩ ᱫᱟᱢᱤ ᱫᱟᱢᱤ ᱢᱳᱵᱟᱭᱤᱞ ᱨᱮ ᱞᱟᱹᱴᱩ ᱞᱟᱹᱴᱩ ᱢᱤᱱᱤᱥᱴᱟᱨ ᱠᱚ ᱩᱱᱠᱩ ᱯᱨᱟᱭᱤᱡᱽ ᱠᱚ ᱮᱢᱟ ᱠᱚ ᱠᱟᱱᱟ᱾ ᱟᱨ ᱟᱵᱚᱨᱮᱱ ᱤᱱᱟᱹᱜ ᱢᱚᱡᱽ ᱮᱱᱮᱡ ᱥᱮᱨᱮᱧ ᱞᱟᱭ ᱞᱟᱠᱪᱟᱨ ᱢᱮᱱᱟᱜ ᱛᱟᱵᱚᱱᱟ, ᱦᱟᱱᱮ ᱧᱩᱛ ᱚᱠᱛᱮ ᱨᱮ ᱪᱮᱫ ᱠᱚ ᱢᱮᱛᱟᱜᱼᱟ, ᱢᱟᱰᱣᱟ ᱞᱟᱛᱟᱨ ᱨᱮ ᱥᱚᱜᱚᱭ ᱵᱟᱲᱟ ᱫᱟ᱾ ᱚᱠᱚᱭ ᱧᱮᱞᱮᱫ ᱢᱮᱭᱟ ᱚᱸᱰᱮ ᱫᱚ? ᱦᱮᱸ ᱥᱮ ᱵᱟᱝ? ᱚᱱᱠᱟ ᱫᱚ ᱥᱚᱢᱟᱡᱽ ᱞᱟᱦᱟᱜᱼᱟ? ᱵᱟᱝ ᱞᱟᱦᱟᱜᱼᱟ᱾ ᱚᱱᱟ ᱫᱚ ᱟᱵᱚᱨᱮᱱ ᱯᱩᱨᱠᱷᱟᱹ ᱠᱚ, ᱦᱟᱲᱟᱢ ᱦᱚᱲ ᱠᱚ ᱛᱷᱚᱲᱟ ᱜᱟᱱ ᱠᱚ ᱧᱩᱭᱮᱫ ᱠᱟᱱ ᱛᱟᱦᱮᱱᱟ ᱟᱨ ᱚᱱᱟ ᱢᱟᱰᱣᱟ ᱞᱟᱛᱟᱨ ᱨᱮᱠᱚ ᱮᱱᱮᱡ ᱵᱟᱲᱟᱭ ᱠᱟᱱ ᱛᱟᱦᱮᱱᱟ᱾ ᱱᱤᱛᱚᱜ ᱫᱚ ᱟᱵᱚᱣᱟᱜ ᱮᱱᱮᱡ, ᱞᱟᱭ ᱞᱟᱠᱪᱟᱨ, ᱟᱹᱨᱤᱪᱟᱹᱞᱤ, ᱟᱹᱵᱩᱠ ᱡᱟᱸᱜᱟ, ᱱᱚᱣᱟ ᱠᱚᱫᱚ ᱠᱚᱞᱮᱡᱽ ᱨᱮ ᱤᱫᱤ ᱦᱩᱭᱩᱜᱼᱟ, ᱤᱭᱩᱱᱤᱵᱷᱟᱨᱥᱤᱴᱤ ᱨᱮ ᱤᱫᱤ ᱦᱩᱭᱩᱜᱼᱟ᱾ ᱟᱯᱮ ᱦᱟᱭᱟᱨ ᱥᱮᱠᱮᱱᱰᱟᱨᱤ ᱯᱮ ᱯᱟᱲᱦᱟᱜ ᱠᱟᱱ ᱠᱷᱟᱡ ᱠᱚᱞᱮᱡᱽ ᱨᱮᱱ ᱢᱟᱦᱟᱥᱚᱭ ᱢᱮᱛᱟ ᱠᱚ ᱦᱩᱭᱩᱜᱼᱟ, ᱥᱤᱠᱠᱷᱚᱠ ᱫᱤᱵᱚᱥ ᱦᱤᱞᱳᱜ ᱟᱞᱮ ᱟᱯᱮᱭᱟᱜ ᱡᱟᱸᱜᱟ ᱞᱮ ᱟᱹᱨᱩᱵᱟ, ᱟᱯᱮ ᱟᱞᱮ ᱞᱟᱹᱜᱤᱫ ᱯᱮ ᱠᱟᱹᱢᱤ ᱠᱟᱫᱟ᱾ ᱚᱱᱟ ᱦᱚᱲ ᱠᱚ ᱢᱮᱱᱟ, ᱚᱱᱟᱛᱮ ᱢᱤᱫᱴᱮᱱ ᱱᱟᱣᱟ ᱯᱷᱮᱨᱟᱣ ᱵᱚᱱ ᱟᱹᱜᱩᱭᱟ, ᱱᱟᱣᱟ ᱵᱚᱫᱚᱞ ᱵᱚᱱ ᱟᱹᱜᱩᱭᱟ᱾ ᱵᱚᱫᱚᱞ ᱟᱹᱜᱩᱭ ᱞᱟᱹᱜᱤᱫ ᱫᱚ ᱤᱧ ᱞᱟᱹᱭᱟ ᱵᱚᱱ ᱠᱟᱱᱟ, ᱟᱵᱚ ᱨᱩᱣᱟᱹ ᱦᱟᱹᱥᱩ ᱞᱮᱱᱠᱷᱟᱡ ᱵᱚᱱ ᱦᱚᱥᱯᱤᱴᱟᱞ ᱠᱚ ᱵᱮᱱᱟᱣ ᱵᱚᱱᱟ, ᱚᱱᱮ ᱚᱱᱛᱮ ᱨᱮᱠᱚ ᱵᱮᱱᱟᱣ ᱠᱟᱜ ᱢᱮ ᱨᱟᱹᱯᱩᱫ ᱨᱟᱹᱯᱩᱫ ᱦᱚᱥᱯᱤᱴᱟᱞ, ᱦᱮᱸ ᱵᱟᱝ, ᱜᱟᱹᱭ ᱜᱚᱲᱟ ᱞᱮᱠᱟ᱾ ᱤᱧ ᱮᱱ ᱦᱤᱞᱳᱜ ᱱᱤᱭᱩᱡᱽ ᱞᱮ ᱵᱮᱱᱟᱣ ᱠᱟᱫᱟ, ᱛᱮᱦᱮᱧ ᱫᱷᱟᱹᱵᱤᱡ ᱵᱟᱠᱚ ᱡᱩᱛ ᱠᱮᱫᱟ᱾ ᱮᱱ ᱦᱤᱞᱳᱜ ᱠᱚ ᱯᱷᱳᱱ ᱫᱤᱧᱟ, ᱢᱮᱛᱟᱜ ᱡᱩᱛ ᱫᱟᱠᱚ ᱦᱟᱸᱜ ᱵᱚᱞᱮ᱾ ᱢᱮᱱᱠᱷᱟᱱ ᱦᱚᱥᱯᱤᱴᱟᱞ ᱫᱚᱠᱚ ᱵᱮᱱᱟᱣᱟ, ᱥᱠᱩᱞ ᱠᱚᱞᱮᱡᱽ ᱫᱚ ᱚᱠᱟ ᱨᱮᱦᱚᱸ ᱵᱟᱠᱚ ᱵᱮᱱᱟᱣᱟ᱾ ᱥᱠᱩᱞ ᱠᱚᱞᱮᱡᱽ ᱫᱚ ᱵᱟᱠᱚ ᱵᱮᱱᱟᱣᱟ, ᱠᱟᱨᱚᱱ ᱩᱱᱠᱩ ᱠᱚ ᱢᱮᱱᱟ ᱮᱴᱟᱜ ᱡᱟᱹᱛ ᱫᱚ, ᱱᱩᱠᱩ ᱥᱟᱱᱛᱟᱞ ᱡᱟᱹᱛ ᱛᱷᱚᱲᱟ ᱜᱟᱱ ᱞᱮ ᱪᱮᱫ ᱦᱚᱪᱚ ᱞᱮᱠᱚ ᱠᱷᱟᱱ, ᱱᱩᱠᱩ ᱢᱟ ᱫᱤᱠᱩ ᱵᱷᱟᱥᱟ ᱦᱚᱸᱠᱚ ᱯᱟᱲᱦᱟᱣ ᱫᱟᱲᱮᱭᱟᱜ ᱠᱟᱱ᱾ ᱟᱵᱚᱨᱮᱱ ᱜᱤᱫᱽᱨᱟᱹ ᱤᱝᱞᱤᱥ ᱦᱚᱸᱠᱚ ᱯᱟᱲᱦᱟᱣ ᱫᱟᱲᱮᱭᱟᱜᱼᱟ, ᱦᱤᱱᱫᱤ ᱦᱚᱸᱠᱚ ᱯᱟᱲᱦᱟᱣ ᱫᱟᱲᱮᱭᱟᱜᱼᱟ, ᱮᱥᱟᱢᱤᱥ ᱦᱚᱸᱠᱚ ᱯᱟᱲᱦᱟᱣ ᱫᱟᱲᱮᱭᱟᱜᱼᱟ, ᱟᱵᱚ ᱦᱚᱲ ᱵᱷᱟᱥᱟ ᱢᱟ ᱢᱮᱱᱟᱜ ᱜᱮ, ᱤᱱᱟᱹ ᱰᱷᱮᱨ ᱠᱚ ᱯᱟᱲᱦᱟᱣ ᱫᱟᱲᱮᱭᱟᱜᱼᱟ, ᱦᱮᱸ ᱥᱮ ᱵᱟᱝ? ᱛᱚ ᱚᱱᱟᱛᱮ ᱩᱱᱠᱩᱣᱟᱜ ᱢᱤᱫᱴᱮᱱ ᱵᱚᱛᱚᱨ ᱢᱮᱱᱟᱜ ᱛᱟᱠᱚᱣᱟ ᱡᱮ ᱱᱩᱠᱩ ᱡᱟᱹᱛ ᱞᱮ ᱯᱷᱮᱨᱟᱣ ᱞᱮᱠᱚ ᱠᱷᱟᱱ, ᱱᱩᱠᱩ ᱡᱟᱹᱛ ᱞᱮ ᱵᱚᱫᱚᱞ ᱞᱮᱠᱚ ᱠᱷᱟᱱ, ᱢᱤᱫ ᱫᱤᱱ ᱦᱤᱞᱳᱜ, ᱤᱱᱟᱹᱜ ᱫᱤᱱ ᱞᱮ ᱜᱩᱞᱟᱢ ᱠᱟᱜ ᱠᱚᱣᱟ 70 ᱵᱚᱪᱷᱚᱨ, ᱱᱤᱛᱚᱜ ᱫᱚ ᱩᱱᱠᱩ ᱫᱚ ᱟᱞᱮ ᱠᱚ ᱜᱩᱞᱟᱢ ᱨᱩᱣᱟᱹᱲ ᱞᱮᱭᱟ᱾ ᱚᱱᱟ ᱠᱷᱟᱹᱛᱤᱨ ᱛᱮ ᱟᱹᱠᱤᱞ ᱥᱮᱫ ᱫᱚ, ᱟᱹᱠᱤᱞ ᱨᱮᱭᱟᱜ ᱰᱟᱦᱟᱨ ᱨᱮᱫᱚ ᱚᱠᱚᱭ ᱦᱚᱸ ᱵᱟᱠᱚ ᱤᱫᱤ ᱵᱚᱱᱟ᱾ ᱵᱤᱪᱠᱚᱢ ᱩᱱᱠᱩ ᱠᱤᱥᱟᱹᱬ ᱠᱤᱥᱟᱹᱬ ᱦᱚᱲ ᱫᱚ ᱫᱤᱠᱩ ᱵᱟᱝᱜᱟᱞᱤ ᱫᱚ ᱪᱮᱫ ᱠᱚ ᱪᱤᱠᱟ ᱠᱚᱣᱟ, ᱪᱮᱫ ᱠᱚ ᱪᱤᱠᱟ ᱵᱚᱱᱟ ᱵᱟᱰᱟᱭ ᱯᱮ? ᱠᱤᱥᱟᱹᱬ ᱠᱤᱥᱟᱹᱬ ᱵᱟᱝᱜᱟᱞᱤ ᱫᱚ ᱢᱚᱡᱽ ᱢᱚᱡᱽ ᱜᱤᱫᱽᱨᱟᱹ ᱠᱚᱠᱚ ᱧᱮᱞ ᱞᱮᱠᱚ ᱠᱷᱟᱱ, "এই তোমার বাচ্চাটা পাঁচটা আছে, একটা আমাকে দে, আমার বাচ্চাটাকে গুপি করিব।" ᱦᱮᱸ ᱥᱮ ᱵᱟᱝ? "আমার বাচ্চাকে গুপি করিব।" ᱟᱨᱮ, ᱟᱨᱦᱚᱸ ᱢᱤᱫᱴᱮᱡ ᱢᱚᱡᱽ ᱠᱩᱲᱤ ᱜᱤᱫᱽᱨᱟᱹ ᱧᱮᱞ ᱠᱮᱫᱮ, "এই আমার ওই যে স্কুল যাওয়ার টাইমে ᱛᱷᱟᱹᱨᱤ ᱵᱟᱹᱴᱤ ᱜᱟᱥᱟᱣ ᱠᱚᱨᱟ ᱢᱟᱱᱥᱤ ᱱᱟ, এই তোমার বাটিকে নিয়ে যাব।" ᱟᱨᱮ, ᱤᱱᱟᱹᱜ ᱥᱟᱥᱛᱟ ᱟᱵᱚᱨᱮᱱ ᱦᱚᱲ ᱠᱩᱲᱤ ᱫᱚ, ᱦᱮᱸ? ᱯᱩᱨᱟᱹ ᱡᱚᱵᱽᱨᱟ ᱞᱮᱠᱟ ᱠᱚ ᱵᱮᱵᱚᱦᱟᱨ ᱠᱚᱣᱟ᱾ ᱚᱱᱟᱛᱮ ᱟᱯᱮ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ, ᱡᱚᱛᱚ ᱜᱷᱟᱨᱚᱸᱡᱽ ᱨᱮᱱ ᱦᱚᱲ ᱠᱚ ᱦᱩᱫᱤᱥ ᱠᱮᱴᱮᱡ ᱦᱩᱭᱩᱜᱼᱟ᱾ ᱱᱤᱛᱚᱜ ᱫᱚ 70 ᱵᱚᱪᱷᱚᱨ ᱩᱱᱠᱩ ᱠᱚ ᱜᱩᱞᱟᱢ ᱠᱮᱫ ᱞᱮᱭᱟ, ᱱᱤᱛᱚᱜ ᱟᱞᱮ ᱞᱮ ᱜᱩᱞᱟᱢ ᱞᱮᱱ ᱜᱮ, ᱟᱞᱮ আমাকে সার করা লাগিব তোমার জাতিটা, ᱦᱮᱸ ᱥᱮ ᱵᱟᱝ? ᱚᱱᱟ ᱦᱩᱫᱤᱥ ᱟᱹᱜᱩᱭ ᱦᱩᱭᱩᱜᱼᱟ᱾ ᱚᱱᱟ ᱩᱫᱽᱜᱟᱹᱣ ᱛᱮ ᱞᱟᱹᱜᱤᱫ ᱟᱞᱮ ᱞᱮ ᱦᱮᱡ ᱠᱟᱱᱟ, ᱡᱮᱢᱚᱱ ᱟᱵᱚ ᱫᱚ ᱟᱵᱚᱣᱟᱜ ᱦᱚᱠ ᱟᱹᱭᱫᱟᱹᱨᱤ ᱟᱵᱚ ᱛᱮᱵᱚᱱ ᱦᱟᱛᱟᱣ ᱡᱚᱝᱟ᱾ ᱚᱠᱚᱭ ᱦᱚᱸ ᱵᱟᱠᱚ ᱮᱢᱟ ᱵᱚᱱᱟ, ᱴᱷᱤᱠᱟᱹ ᱢᱟ ᱵᱟᱵᱚᱱ ᱮᱢ ᱠᱚᱣᱟ ᱠᱚ ᱟᱵᱚ ᱡᱟᱹᱛᱟᱜ, ᱦᱮᱸ ᱥᱮ ᱵᱟᱝ? ᱟᱵᱚ ᱡᱟᱹᱛᱟᱜ ᱫᱚ ᱚᱠᱚᱭ ᱦᱚᱸ ᱴᱷᱤᱠᱟᱹ ᱫᱚ ᱵᱟᱠᱚ ᱦᱟᱛᱟᱣ ᱠᱟᱫᱟ, ᱚᱱᱟᱛᱮ ᱵᱟᱠᱚ ᱢᱮᱛᱟ ᱵᱚᱱᱟ তোমার জাতিটা লেখাপড়া করো, তোমার জাতিটা শিক্ষা গ্রহণ করো। ᱩᱱᱠᱩ ᱫᱚ ᱠᱷᱟᱹᱞᱤ ᱠᱚ ᱚᱱᱟ ᱠᱚ ᱦᱩᱫᱤᱥᱟ ᱡᱮ সান্তাল জাতির চিংড়িগুলা জলদি জলদি ছোট বয়সে বিয়া করো, ওর বাচ্চাটা আমার ঘরে কাজ করিব, ᱦᱮᱸ ᱥᱮ ᱵᱟᱝ? ᱱᱚᱣᱟ ᱫᱷᱟᱨᱟ ᱨᱮᱭᱟᱜ ᱪᱤᱱᱛᱟᱹ ᱫᱷᱟᱨᱟ ᱠᱚ ᱮᱢᱟ ᱵᱚᱱᱟ᱾ ᱛᱚ ᱚᱱᱟ ᱠᱷᱟᱹᱛᱤᱨ ᱛᱮ ᱟᱵᱚᱣᱟᱜ ᱦᱩᱫᱤᱥ ᱠᱚ ᱮᱠ ᱢᱚᱡᱽ ᱥᱟᱯᱷᱟ ᱥᱟᱹᱯᱷᱤ ᱦᱩᱭᱩᱜᱼᱟ᱾ ᱪᱮᱫ ᱞᱮᱠᱟ ᱱᱤᱛᱚᱜ ᱨᱮ ᱱᱮᱛᱟᱨ ᱨᱮᱱ ᱜᱚᱜᱚ ᱦᱚᱲ, ᱞᱟᱦᱟ ᱛᱮᱫᱚ ᱟᱹᱰᱤ ᱡᱩᱫᱟᱹ ᱠᱚ ᱧᱮᱞᱚᱜ ᱠᱟᱱ ᱛᱟᱦᱮᱱᱟ, ᱨᱟᱯ ᱨᱟᱯᱟ ᱴᱟᱯ ᱴᱟᱯᱟ, ᱦᱮᱸ ᱥᱮ ᱵᱟᱝ? ᱢᱮᱱᱠᱷᱟᱱ ᱱᱤᱛᱚᱜ ᱨᱮᱱ ᱜᱚᱜᱚ ᱦᱚᱲ ᱛᱤᱱᱟᱹᱜ ᱪᱮᱨᱦᱟ, ᱮᱠᱟ ᱮᱱᱮᱡ ᱱᱟᱭ, ᱱᱟᱹᱠᱤᱡ ᱱᱟᱭ, ᱥᱟᱯᱷᱟᱭ ᱱᱟᱭ, ᱮᱠᱟ ᱢᱚᱡᱽ ᱜᱮ᱾ ᱵᱚᱞᱮ ᱩᱱᱤ ᱜᱚᱜᱚ ᱦᱚᱲᱟᱜ ᱪᱮᱨᱦᱟ ᱧᱮᱞ ᱛᱮᱢ ᱵᱩᱡᱷᱟᱹᱣᱟ ᱡᱮ ᱩᱱᱠᱩᱣᱟᱜ ᱜᱷᱟᱨᱚᱸᱡᱽ ᱫᱚ ᱟᱹᱰᱤ ᱥᱟᱯᱷᱟ ᱥᱟᱹᱯᱷᱤ ᱜᱮᱛᱟ ᱠᱚᱣᱟ, ᱟᱹᱰᱤ ᱥᱟᱯᱷᱟ ᱥᱟᱹᱯᱷᱤ ᱜᱮᱛᱟ ᱠᱚᱣᱟ᱾ ᱚᱱᱟ ᱠᱷᱟᱹᱛᱤᱨ ᱛᱮ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ, ᱜᱤᱫᱽᱨᱟᱹ ᱠᱚ ᱢᱩᱨᱩᱠ ᱯᱟᱲᱦᱟᱣ ᱯᱟᱲᱦᱟᱣ ᱦᱩᱭᱩᱜᱼᱟ, ᱫᱚᱝ ᱥᱚᱜᱚᱭ ᱞᱮᱠᱟ ᱯᱟᱲᱦᱟᱣ ᱦᱩᱭᱩᱜᱼᱟ ᱴᱷᱤᱠ ᱛᱮ᱾ ᱪᱮᱫ ᱞᱮᱠᱟ ᱮᱱᱮᱡ ᱡᱟᱭᱜᱟ ᱨᱮ ᱟᱢ ᱵᱟᱵᱟᱭ ᱞᱟᱜᱟ ᱞᱮᱢ ᱠᱷᱟᱡ ᱦᱚᱸ, ᱟᱢ ᱜᱚᱜᱚ ᱴᱷᱮᱸᱜᱟᱣᱟᱢ ᱠᱷᱟᱡ ᱦᱚᱸ ᱵᱟᱢ ᱵᱚᱛᱚᱨᱚᱜᱼᱟ, ᱦᱟᱹᱯᱟᱹᱭ ᱠᱚ ᱮᱱᱮᱡ ᱞᱮᱱ ᱜᱤᱧ, ᱦᱮᱸ ᱥᱮ ᱵᱟᱝ? ᱯᱟᱲᱦᱟᱣ ᱦᱚᱸ ᱚᱱᱠᱟ ᱜᱮ ᱯᱟᱲᱦᱟᱣ ᱦᱩᱭᱩᱜᱼᱟ, ᱴᱷᱤᱠ ᱛᱮ ᱢᱩᱨᱩᱠ ᱯᱟᱲᱦᱟᱣ ᱯᱟᱲᱦᱟᱣ ᱦᱩᱭᱩᱜᱼᱟ᱾ ᱤᱧ ᱞᱟᱹᱭᱟᱢ ᱠᱟᱱᱟ, ᱫᱷᱟᱹᱨᱛᱤ ᱨᱮ ᱯᱟᱲᱦᱟᱜ ᱛᱮ ᱨᱮᱸᱜᱮᱡᱚᱜ ᱦᱚᱲ ᱫᱚ ᱵᱟᱹᱱᱩᱜ ᱠᱚᱣᱟ, ᱟᱨ ᱯᱟᱲᱦᱟᱣ ᱠᱟᱛᱮ ᱨᱮᱸᱜᱮᱡᱚᱜ ᱦᱚᱲ ᱦᱚᱸ ᱵᱟᱹᱱᱩᱜ ᱠᱚᱣᱟ᱾ ᱡᱟᱦᱟᱸᱭ ᱯᱮ ᱧᱮᱞ ᱠᱟᱜ ᱠᱚᱣᱟ ᱢᱮᱴᱨᱤᱠ ᱯᱟᱥ ᱠᱟᱫᱟ, ᱵᱤᱮ ᱯᱟᱥ ᱠᱟᱫᱟ, ᱩᱱᱤ ᱫᱚ ᱪᱚᱣᱠᱤᱫᱟᱨᱚᱜ ᱠᱟᱱᱟ, ᱧᱮᱞ ᱠᱟᱜ ᱠᱚᱣᱟ ᱯᱮ? ᱡᱟᱦᱟᱸᱭ ᱢᱮᱴᱨᱤᱠ ᱮ ᱯᱟᱥ ᱠᱟᱫᱟ, ᱮᱢᱮ ᱯᱟᱥ ᱠᱟᱫᱟ, ᱦᱟᱹᱠᱩᱭ ᱟᱹᱠᱷᱨᱤᱧ ᱵᱟᱲᱟᱭᱮᱫ ᱠᱚᱣᱟ, ᱥᱟᱦᱟᱱᱮ ᱴᱷᱮᱞᱟᱣ ᱵᱟᱲᱟᱭᱮᱫᱟ, ᱧᱮᱞ ᱠᱟᱜ ᱠᱚᱣᱟ ᱯᱮ? ᱵᱟᱹᱱᱩᱜ ᱠᱚᱣᱟ, ᱦᱮᱸ ᱥᱮ ᱵᱟᱝ? ᱚᱞᱚᱜ ᱯᱟᱲᱦᱟᱜ ᱫᱚ ᱱᱚᱝᱠᱟᱱ ᱥᱚᱢᱯᱚᱛᱤ ᱠᱟᱱᱟ, ᱤᱧ ᱞᱟᱹᱭᱟᱢ ᱠᱟᱱᱟ, ᱥᱚᱵ ᱥᱚᱢᱚᱭ ᱢᱟᱱ ᱢᱟᱱᱚᱛ ᱮ ᱮᱢᱟᱢᱟ, ᱥᱚᱵ ᱥᱚᱢᱚᱭ ᱫᱤᱠᱩ ᱥᱟᱢᱟᱝ ᱨᱮ ᱛᱤᱸᱜᱩ ᱢᱮᱭᱟ᱾ ᱟᱨ ᱡᱩᱫᱤ ᱠᱟᱹᱢᱤ ᱜᱮ ᱵᱟᱹᱱᱩᱜ ᱛᱟᱢᱟ, ᱦᱮᱸ ᱥᱮ ᱵᱟᱝ? ᱪᱮᱫ ᱮᱢ ᱪᱤᱠᱟᱹᱭᱟ? ᱚᱲᱟᱜ ᱨᱮ ᱪᱮᱫ, ᱟᱵᱚᱨᱮᱱ ᱜᱚᱜᱚ ᱵᱟᱵᱟ ᱞᱟᱦᱟ ᱛᱮ ᱪᱮᱫ ᱠᱚ ᱪᱟᱥᱮᱫ ᱛᱟᱦᱮᱸᱫ, ᱱᱮᱛᱟᱨ ᱦᱚᱸᱠᱚ ᱪᱟᱥ ᱫᱟ, ᱮᱠᱟ ᱴᱷᱤᱠ ᱪᱟᱥ ᱠᱚ ᱪᱟᱥ ᱫᱟ᱾ ᱟᱫᱚ ᱚᱱᱟ ᱛᱮᱜᱮᱧ ᱢᱮᱛᱟ ᱠᱚᱣᱟ, ᱦᱟᱥᱟ ᱠᱤᱥᱟᱹᱬ ᱠᱟᱛᱮ ᱞᱟᱵᱷ ᱵᱟᱹᱱᱩᱜᱼᱟ᱾ ᱦᱟᱥᱟ ᱢᱟ ᱫᱩᱱᱤᱭᱟᱹ ᱨᱮᱱ ᱦᱚᱲᱟᱜ ᱢᱮᱱᱟᱜ ᱛᱟᱵᱚᱱ, ᱦᱮᱸ ᱥᱮ ᱵᱟᱝ? ᱛᱤᱱ ᱫᱷᱟᱹᱵᱤᱡ ᱪᱟᱥᱟ ᱠᱤᱥᱟᱹᱬ ᱵᱟᱢ ᱦᱩᱭᱩᱜᱼᱟ, ᱦᱟᱥᱟ ᱠᱤᱥᱟᱹᱬ ᱫᱚ ᱞᱟᱵᱷ ᱵᱟᱹᱱᱩᱜᱼᱟ, ᱪᱟᱥᱟ ᱠᱤᱥᱟᱹᱬ ᱦᱩᱭᱩᱜ ᱡᱚᱲᱟ᱾ ᱟᱨ ᱟᱵᱚ ᱫᱚ ᱫᱩᱱᱤᱭᱟᱹ ᱨᱮᱱ ᱠᱩᱲᱤᱭᱟᱹ ᱠᱩᱲᱤᱭᱟᱹ ᱵᱟᱵᱟ ᱦᱚᱲ ᱠᱚ, ᱦᱮᱸ ᱥᱮ ᱵᱟᱝ? ᱠᱩᱲᱤᱭᱟᱹ ᱠᱩᱲᱤᱭᱟᱹ ᱵᱟᱵᱟ ᱦᱚᱲ ᱠᱚ ᱪᱮᱫ ᱠᱚ ᱪᱟᱥᱮᱫ ᱛᱟᱵᱚᱱᱟ? ᱨᱟᱹᱱᱫᱟᱹᱭ ᱟᱨ ᱯᱟᱲᱚ᱾ ᱦᱮᱸ ᱥᱮ ᱵᱟᱝ? ᱟᱫᱚᱢ ᱠᱤᱥᱟᱹᱬᱚᱜᱼᱟ? ᱦᱮᱸ? ᱵᱟᱢ ᱠᱤᱥᱟᱹᱬᱚᱜᱼᱟ᱾ ᱚᱱᱟᱛᱮ ᱨᱟᱹᱱᱫᱟᱹᱭ ᱟᱨ ᱯᱟᱲᱚ ᱫᱚ ᱵᱟᱫ ᱠᱟᱜ ᱦᱩᱭᱩᱜᱼᱟ᱾ ᱟᱨ ᱠᱩᱲᱤ, ᱟᱯᱮ ᱜᱚᱜᱚ ᱦᱚᱲ ᱠᱚᱦᱚᱸ ᱤᱱᱟᱹᱜ ᱫᱤᱱ ᱫᱚ ᱰᱷᱮᱨ ᱜᱳᱞᱟᱯ ᱵᱟᱦᱟ ᱠᱚᱯᱮ ᱨᱚᱦᱚᱭ ᱠᱮᱫᱟ, ᱦᱮᱸ ᱥᱮ ᱵᱟᱝ? ᱰᱷᱮᱨ ᱜᱳᱞᱟᱯ ᱵᱟᱦᱟ ᱯᱮ ᱨᱚᱦᱚᱭ ᱠᱮᱫᱟ, ᱤᱱᱟᱹ ᱠᱟᱛᱮ ᱡᱚᱵᱟ ᱵᱟᱦᱟ ᱠᱚᱯᱮ ᱨᱚᱦᱚᱭ ᱠᱮᱫᱟ᱾ ᱚᱱᱟ ᱜᱳᱞᱟᱯ ᱵᱟᱦᱟ, ᱡᱚᱵᱟ ᱵᱟᱦᱟ ᱠᱤᱨᱤᱧ ᱞᱟᱹᱜᱤᱫ ᱫᱤᱠᱩ ᱜᱮ ᱵᱟᱹᱱᱩᱜ ᱠᱚᱣᱟ᱾ ᱚᱠᱚᱭ ᱚᱠᱟᱨᱮ ᱢᱚᱱᱫᱤᱨ ᱠᱚᱨᱮ ᱤᱫᱤ ᱛᱟᱯᱮᱭᱟ, ᱦᱮᱸ ᱥᱮ ᱵᱟᱝ? ᱚᱱᱟᱛᱮ ᱚᱱᱟ ᱜᱳᱞᱟᱯ ᱵᱟᱦᱟ, ᱡᱚᱵᱟ ᱵᱟᱦᱟ ᱚᱪᱚᱜ ᱯᱮ ᱟᱨ ᱢᱟᱹᱨᱤᱪ